ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱡᱟᱨᱟ ᱡᱟᱨᱟ ᱥᱤᱛᱩᱝ ᱥᱮᱛᱟᱜ ᱠᱚ ᱛᱟᱵᱚᱱ᱾ ᱟᱨ ᱵᱟᱹᱵᱩᱣᱟᱜ ᱡᱟᱭᱜᱟ ᱫᱚ ᱥᱮᱛᱟᱜ ᱠᱷᱚᱱ ᱡᱚᱡᱚᱢ ᱨᱮᱜᱮ ᱪᱷᱩᱴᱟᱹᱣ ᱟᱠᱟᱱᱟ᱾ ᱥᱮᱛᱟᱜ ᱠᱷᱚᱱ 10ᱴᱟ ᱥᱟᱰᱮ ᱠᱟᱱᱟ᱾ ᱚ, 10ᱴᱟ ᱥᱟᱰᱮ ᱠᱟᱱᱟ᱾ ᱱᱩᱭ ᱦᱚᱸ ᱦᱟᱹᱴᱤᱧᱟᱭ ᱠᱟᱱᱟ᱾ ᱤᱧᱤᱡ ᱠᱟᱱ ᱫᱚᱭ᱾ ᱦᱚᱸ, ᱦᱚᱸ, ᱟᱡᱤᱡ ᱠᱟᱱ ᱫᱚᱭ᱾ ᱟᱡᱤᱡ ᱮᱸᱜᱟᱭᱤᱡ ᱦᱚᱯᱚᱱ ᱠᱟᱱᱟᱭ᱾ ᱚᱱᱟᱛᱮ ᱠᱷᱟᱣᱟ ᱧᱚᱜᱮ ᱠᱟᱱᱟ, ᱞᱟᱜᱮ ᱫᱷᱟᱨᱟᱭ ᱢᱚᱴᱟᱜᱼᱟ᱾ ᱟᱨ ᱛᱤᱱᱟᱹᱜ ᱛᱮᱱᱟᱜ ᱮᱢ ᱟᱹᱠᱷᱨᱤᱧᱟ? 10,000, 15,000? ᱴᱟᱨᱜᱮᱴ ᱢᱮᱱᱟᱜᱼᱟ 20᱾ ᱦᱟᱨᱟ ᱜᱮ ᱦᱟᱨᱟᱜ ᱠᱟᱱᱟ ᱪᱮ ᱵᱟᱝ ᱵᱟᱝ? ᱟᱨ ᱪᱮᱫ ᱩᱛᱩ? ᱚᱱᱟ ᱠᱚ᱾ ᱠᱷᱟᱰᱟ᱾ ᱟᱨ ᱤᱧ ᱫᱚ ᱛᱟᱵᱚᱱᱤᱧ ᱪᱟᱞᱟᱣ ᱛᱟᱢ᱾ ᱦᱮᱸ᱾ ᱫᱮᱠᱷᱟᱣ ᱢᱮ ᱱᱚᱛᱮ᱾ ᱱᱚᱝᱠᱟ ᱛᱮᱢ ᱫᱮᱠᱷᱟᱣᱮᱫ ᱫᱚ᱾ ᱱᱚᱝᱠᱟ ᱫᱚ᱾ ᱢᱟ ᱞᱟᱹᱭ ᱢᱮ, ᱪᱮᱫ ᱮᱢ ᱞᱟᱹᱭᱮᱫ ᱛᱟᱦᱮᱸᱫ? ᱤᱧᱟᱹᱜ ᱥᱯᱮᱥᱟᱞ ᱟᱭᱴᱮᱢ ᱫᱚ ᱞᱚᱞᱚ ᱢᱟᱹᱰᱤ ᱫᱟᱠᱟ, ᱥᱩᱴᱤ ᱟᱹᱞᱩ ᱩᱛᱩ, ᱜᱟᱹᱨᱩᱱᱰᱤ ᱟᱲᱟᱜ ᱩᱛᱩ, ᱰᱟᱝᱨᱟ ᱠᱟᱴᱟ ᱟᱲᱟᱜ ᱩᱛᱩ, ᱛᱟᱯᱚᱨᱮ ᱦᱤᱲᱢᱤᱪᱟᱹ ᱟᱲᱟᱜ ᱩᱛᱩ᱾ ᱟᱨ ᱢᱮᱨᱚᱢ ᱠᱟᱴᱟ ᱟᱲᱟᱜ, ᱯᱩᱥᱤ ᱠᱟᱴᱟ ᱟᱲᱟᱜ, ᱥᱤᱢ ᱠᱟᱴᱟ ᱟᱲᱟᱜ᱾ ᱟᱨ ᱵᱟᱹᱵᱩ ᱟᱡ ᱵᱟᱵᱟ ᱨᱟᱭᱨᱚᱝᱯᱩᱨ ᱮ ᱪᱟᱞᱟᱣ ᱞᱮᱱᱟ, ᱟᱹᱜᱩ ᱛᱚᱨᱟ ᱟᱹᱫᱤᱧ ᱛᱟᱦᱮᱱᱟ᱾ ᱪᱮᱫ? ᱵᱚᱨᱟ ᱟᱨ ᱥᱤᱸᱜᱟᱲᱟ᱾ ᱚᱱᱟᱜᱤᱧ ᱡᱚᱡᱚᱢ ᱠᱟᱱᱟ᱾ ᱟᱨ ᱵᱟᱹᱵᱩᱢ ᱚᱠᱟ ᱠᱮᱫᱮᱭᱟ? ᱥᱠᱩᱞ᱾ ᱦᱤᱡᱩᱜᱼᱟᱭ ᱱᱟᱦᱟᱜ 11ᱴᱟ ᱠᱷᱟᱱ ᱜᱮ ᱥᱮᱴᱮᱨᱚᱜᱼᱟ᱾ ᱥᱤᱨᱤᱭᱟᱞ ᱧᱮᱞ ᱧᱮᱞ ᱛᱮ ᱫᱟᱠᱟᱧ ᱡᱚᱢᱮᱫᱼᱟ᱾ ᱟᱨ ᱱᱚᱜᱼᱚᱭ ᱱᱚᱣᱟ ᱟᱭᱴᱮᱢ ᱠᱚ ᱟᱹᱜᱩ ᱠᱮᱜᱼᱟ᱾ ᱛᱮᱦᱮᱧ ᱟᱭᱴᱮᱢ ᱚᱲᱟᱜ ᱵᱟᱠᱷᱨᱟ ᱛᱟᱵᱚᱱ ᱱᱤᱛᱚᱜ ᱨᱮᱜᱮ ᱱᱚᱜᱼᱚᱭ ᱱᱚᱣᱟ ᱱᱟᱜ ᱢᱟᱲᱟᱝ ᱫᱷᱟᱣ ᱞᱮ ᱟᱹᱜᱩ ᱠᱮᱜᱼᱟ, ᱢᱟᱲᱟᱝ ᱫᱷᱟᱣ ᱦᱚᱸ ᱟᱹᱜᱩ ᱠᱟᱛᱮᱫ ᱞᱮ ᱵᱮᱠᱟᱨ ᱦᱚᱪᱚ ᱠᱮᱜᱼᱟ᱾ ᱱᱤᱛᱚᱜ ᱜᱮ ᱪᱷᱟᱝ ᱪᱷᱚᱝ ᱧᱚᱜ ᱦᱩᱭᱩᱜᱼᱟ ᱯᱩᱨᱟᱹ ᱟᱭᱴᱮᱢ ᱟᱭᱴᱮᱢ᱾ ᱛᱤᱱᱟᱹᱜ? ᱠᱚᱸᱰᱷᱟ ᱟᱲᱟᱜ 10 ᱴᱟᱠᱟ ᱛᱚ ᱟᱞᱚᱢ, ᱟᱫᱚ ᱰᱮᱞᱤ ᱜᱚᱨᱦᱟᱠ ᱠᱟᱹᱱᱟᱹᱧ ᱛᱚ, 5 ᱴᱟᱠᱟ ᱠᱟᱛᱮᱫ ᱮᱢᱟᱫᱤᱧᱟ᱾ ᱯᱩᱱᱭᱟᱹ ᱨᱮ 20 ᱴᱟᱠᱟ᱾ ᱥᱩᱵᱤᱫᱷᱟ ᱜᱮ ᱛᱟᱵᱚᱱ᱾ ᱚᱱᱟ ᱛᱮᱜᱮ ᱠᱚ ᱢᱮᱱᱟ, ᱟᱨ ᱡᱟᱦᱟᱸᱭ ᱴᱷᱮᱱ ᱮᱢ ᱤᱫᱤᱭᱟ, ᱢᱤᱫ ᱴᱷᱮᱱ ᱠᱷᱚᱱ ᱜᱮ ᱤᱫᱤ ᱢᱮ, ᱮᱱᱠᱷᱟᱱ ᱫᱚ ᱚᱠᱟ ᱦᱤᱞᱳᱜ ᱪᱚ ᱥᱩᱵᱤᱫᱷᱟ ᱛᱮᱢ ᱧᱟᱢᱟ᱾ ᱰᱷᱮᱨ ᱫᱷᱟᱨᱟ ᱦᱚᱸᱠᱚ ᱮᱢᱚᱜᱼᱟ᱾ ᱟᱨ ᱟᱹᱜᱩ ᱟᱠᱟᱫ ᱛᱟᱵᱚᱱ ᱫᱷᱚᱱᱤᱭᱟ᱾ ᱯᱟᱹᱛᱭᱟᱹᱜ ᱯᱮ ᱵᱟᱝ, 60.5 ᱴᱟᱠᱟ ᱠᱤᱞᱳ᱾ ᱫᱷᱚᱱᱤᱭᱟ? ᱦᱮᱸ᱾ ᱵᱟᱝ᱾ ᱦᱳᱭ᱾ 160 ᱢᱟ ᱵᱟᱝᱟ? 200, ᱦᱮᱸ, ᱛᱤᱱᱟᱹᱜ? 300 ᱴᱟᱠᱟ ᱠᱤᱞᱳ ᱫᱷᱚᱱᱤᱭᱟ᱾ ᱫᱷᱚᱱᱤᱭᱟ ᱯᱟᱛᱟ ᱛᱟᱵᱚᱱ 300 ᱴᱟᱠᱟ ᱠᱤᱞᱳ᱾ ᱡᱚᱢᱟᱵᱚ ᱪᱮ ᱵᱟᱵᱚ ᱡᱚᱢᱟ, ᱚᱱᱟ ᱫᱚ ᱱᱟᱜ᱾ ᱡᱚᱢ ᱜᱮᱭᱟ ᱵᱚ᱾ ᱚᱱᱟᱛᱮ ᱟᱫᱷᱟ ᱠᱤᱞᱳᱧ ᱟᱹᱜᱩ ᱟᱠᱟᱫ ᱛᱟᱵᱚᱱᱟ᱾ ᱫᱟᱢ ᱟᱠᱟᱱ ᱨᱮᱦᱚᱸ ᱪᱤᱠᱟᱹᱛᱮ ᱛᱤᱱᱟᱹᱜ ᱜᱟᱱ ᱪᱚᱠᱚ ᱯᱟᱹᱨᱠᱟᱹᱣ ᱟᱠᱟᱱᱟ ᱛᱟᱵᱚᱱ, 5 ᱴᱟᱠᱟ ᱨᱮᱭᱟᱜ ᱦᱚᱸ ᱢᱮᱥᱟ ᱥᱟᱜ ᱜᱮᱭᱟ᱾ ᱟᱹᱜᱩ ᱤᱱᱟᱹᱜ ᱜᱮᱭᱟ, ᱪᱮᱫ ᱚᱠᱟᱭᱮᱱᱟ? ᱦᱮᱸ, ᱤᱱᱟᱹᱜ ᱜᱮ ᱟᱫᱷᱟ ᱠᱤᱞᱳ᱾ ᱚᱱᱮ᱾ ᱵᱟᱝ ᱫᱚ᱾ ᱟᱨ ᱱᱚᱜᱼᱚᱭ ᱱᱚᱣᱟ ᱛᱟᱵᱚᱱᱤᱧ ᱟᱹᱜᱩ ᱧᱚᱜ ᱠᱟᱜᱼᱟ᱾ ᱪᱮᱫ ᱦᱚᱸ ᱵᱟᱹᱧ ᱧᱟᱢ ᱞᱮᱫ ᱠᱷᱟᱱ ᱩᱱᱟᱹᱜ ᱨᱮᱴ, ᱟᱫᱚᱧ ᱢᱮᱱᱟ ᱱᱚᱣᱟ ᱜᱮ ᱱᱟᱜ 10 ᱴᱟᱠᱟ ᱡᱩᱲᱟᱹ ᱦᱩᱭᱩᱜᱼᱟ, ᱱᱚᱜᱼᱚᱭ ᱱᱟ ᱠᱟᱱᱴᱷᱤ ᱡᱷᱟᱹᱴᱩᱣᱟ᱾ ᱛᱮᱦᱮᱧ ᱢᱟ ᱢᱟᱞ ᱠᱚᱢ ᱜᱮᱭᱟ᱾ ᱢᱟᱞ ᱠᱚᱢ ᱜᱮᱭᱟ, ᱛᱮᱦᱮᱧ ᱫᱚ ᱠᱷᱟᱹᱞᱤ ᱥᱯᱮᱥᱟᱞ ᱢᱟᱹᱨᱤᱪ ᱟᱨ ᱠᱟᱹᱣᱨᱟᱹ ᱟᱲᱟᱜ, ᱟᱨ ᱪᱮᱫ ᱦᱚᱸ ᱵᱟᱝ᱾ ᱟᱨ ᱱᱚᱜᱼᱚᱭ ᱱᱚᱣᱟ᱾ ᱦᱟᱴ᱾ ᱛᱮᱦᱮᱧ ᱢᱟ ᱥᱳᱢᱵᱟᱨ ᱠᱟᱱᱟ, ᱦᱟᱴ᱾ ᱟᱞᱚᱣᱟᱜ ᱵᱤᱱ᱾ ᱦᱳᱭ, ᱵᱤᱱ ᱪᱟᱞᱟᱜ ᱜᱮᱭᱟ? ᱟᱢ ᱜᱮ᱾ ᱞᱟᱹᱰᱩ ᱠᱚ ᱡᱚᱢ ᱥᱟᱱᱟ ᱵᱤᱱ ᱠᱷᱟᱱ ᱯᱟᱪᱮ᱾ ᱵᱟᱝᱟ, ᱵᱷᱟᱸᱰᱟᱱ ᱨᱮᱭᱟᱜ ᱠᱤᱪᱷᱤ ᱢᱟᱨᱠᱮᱴᱤᱝ ᱢᱮᱱᱟᱜᱼᱟ᱾ ᱵᱟᱹᱧ ᱪᱟᱵᱟ ᱟᱠᱟᱫᱼᱟ ᱢᱟᱨᱠᱮᱴᱤᱝ᱾ ᱴᱷᱤᱠ ᱜᱮᱭᱟ ᱛᱚᱵᱮ᱾ ᱵᱟᱹᱵᱩ ᱛᱟᱹᱠᱤᱱ ᱠᱤᱱ ᱦᱮᱡ ᱮᱱᱟ᱾ ᱟᱨ ᱵᱟᱹᱵᱩ ᱛᱟᱵᱚᱱ ᱥᱠᱩᱞ ᱠᱷᱚᱱ ᱦᱮᱡ ᱮᱱᱟ, ᱴᱚᱲᱚᱝ, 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 ᱴᱚᱲᱚᱝ᱾ ᱟᱨ ᱚᱠᱟ ᱞᱮᱠᱟᱭ ᱴᱩᱯᱨᱤ ᱟᱠᱟᱱᱟ, ᱧᱮᱞᱮ ᱯᱮ᱾ ᱪᱮᱫ ᱵᱟᱢ ᱡᱚᱢᱮᱜᱼᱟ? ᱪᱮᱫ? ᱦᱮᱸ? ᱵᱟᱱᱟ ᱪᱮ? ᱚᱠᱚᱭ ᱮᱢᱟᱫ ᱢᱮᱭᱟ? ᱦᱟᱲᱟᱢ᱾ ᱵᱟᱹᱵᱩ ᱠᱩᱞᱤᱧᱟ, ᱪᱮᱫ ᱠᱚᱢ ᱚᱞ ᱠᱮᱜᱼᱟ ᱵᱟ? ᱩᱛ᱾ ᱚ, ᱚᱛ᱾ ᱟᱨ ᱵᱚᱞ᱾ ᱛᱟᱯᱚᱨᱮ ᱟᱨ ᱰᱚᱜᱽ᱾ ᱰᱚᱜᱤ᱾ ᱟᱨ ᱮᱞᱤᱯᱷᱮᱱᱴ᱾ ᱦᱮᱸ? ᱚᱣᱟᱱ, ᱴᱩ ᱫᱚ? One, two, three, four. ᱢᱟ, ᱚᱣᱟᱱ᱾ ᱦᱮᱸ, ᱵᱟᱝ᱾ ᱵᱳᱨᱤᱝ ᱟᱛᱮ ᱦᱮᱡ ᱟᱠᱟᱱᱟ, ᱵᱳᱨᱤᱝ᱾ ᱪᱮᱫ ᱩᱛᱩ ᱥᱟᱶ ᱫᱟᱠᱟᱢ ᱡᱚᱢ ᱠᱮᱜᱼᱟ? ᱪᱮᱫ ᱩᱛᱩ? ᱡᱤᱞ᱾ ᱩᱛᱩ ᱟᱯᱮ ᱥᱠᱩᱞ ᱨᱮ? ᱵᱟᱵᱟ ᱨᱮ, ᱫᱟᱹᱞ ᱯᱟᱞᱮ ᱪᱮ? ᱫᱟᱹᱞ ᱟᱨ ᱟᱹᱞᱩ᱾ ᱵᱮᱸᱜᱟᱲ᱾ ᱠᱚᱫᱚᱧ ᱡᱚᱢ ᱦᱩᱭ ᱠᱮᱜᱼᱟ ᱛᱟᱵᱚ, ᱟᱨ ᱵᱟᱹᱵᱩᱭ ᱦᱟᱹᱴᱤᱧ ᱟᱠᱟᱫᱤᱧᱟ ᱞᱚᱞᱤᱯᱚᱯ, ᱡᱚᱡᱚ ᱞᱚᱞᱤᱯᱚᱯ, ᱤᱢᱞᱤ ᱞᱚᱞᱤᱯᱚᱯ᱾ ᱟᱨ ᱟᱞᱮ ᱥᱮᱫ ᱫᱚ ᱯᱩᱨᱟᱹ ᱡᱟᱨᱟᱞ ᱡᱟᱨᱟᱞ ᱥᱤᱛᱩᱝ᱾ ᱟᱨ ᱢᱟᱹᱞᱤ ᱵᱟᱦᱟ ᱛᱟᱵᱚ ᱟᱹᱰᱤ ᱪᱮᱦᱨᱟ ᱥᱚ ᱠᱟᱱᱟ, ᱯᱩᱨᱟᱹ ᱵᱟᱦᱟᱜ ᱠᱟᱱᱟ᱾ ᱥᱚᱠᱛᱚ ᱵᱟᱦᱟᱜ ᱠᱟᱱᱟ᱾ ᱟᱨ ᱵᱟᱦᱟ ᱟᱹᱠᱷᱨᱤᱧ ᱱᱟᱦᱟᱜ ᱟᱹᱣᱨᱤ ᱞᱮ ᱮᱦᱚᱵᱟ, ᱮᱦᱚᱵᱟᱞᱮ ᱱᱟᱦᱟᱜ ᱫᱟᱨᱟᱭ ᱵᱚᱸᱜᱟ ᱠᱚᱛᱮ᱾ ᱵᱟᱦᱟ ᱛᱟᱵᱚ ᱯᱩᱨᱟᱹ ᱧᱩᱨᱩᱜ ᱠᱟᱱᱟ, ᱥᱚᱠᱛᱚ ᱵᱟᱦᱟ ᱟᱠᱟᱱᱟ ᱟᱨ ᱧᱩᱨ ᱦᱚᱸ ᱧᱩᱨᱩᱜ ᱠᱟᱱᱟ ᱚᱱᱠᱟ ᱜᱮ, ᱟᱨ ᱥᱩᱴᱤ ᱦᱚᱸ ᱥᱩᱴᱤᱜ ᱠᱟᱱᱟ ᱚᱱᱠᱟ ᱜᱮ, ᱞᱟᱹᱣᱟᱹᱨ ᱡᱷᱟᱹᱣᱟᱹᱨ ᱥᱩᱴᱤ ᱟᱠᱟᱱᱟ᱾ ᱱᱚᱜᱼᱚᱭ ᱢᱩᱱᱜᱟᱹ ᱱᱟᱦᱟᱜ ᱪᱟᱵᱟᱜᱼᱟ ᱟᱨ ᱱᱚᱣᱟ ᱱᱟᱦᱟᱜ ᱜᱟᱱ ᱜᱚᱫᱚᱜᱼᱟ᱾ ᱴᱟᱝᱠᱤ ᱠᱚ ᱟᱹᱜᱩ ᱦᱚᱴᱚ ᱟᱠᱟᱫᱼᱟ ᱛᱟᱵᱚ, ᱫᱟᱜ ᱯᱮᱨᱮᱡ ᱯᱮᱨᱮᱡ ᱪᱟᱹᱞᱩ ᱟᱠᱟᱱᱟ᱾ ᱟᱨ ᱥᱤᱞᱯᱤᱧ ᱵᱮᱱᱟᱣ ᱫᱚ ᱛᱟᱵᱚ ᱠᱚᱢᱯᱞᱤᱴ ᱟᱠᱟᱱᱟ ᱱᱟᱦᱟᱜ, ᱯᱷᱤᱴᱤᱝ ᱜᱮ ᱵᱟᱹᱠᱤ ᱢᱮᱱᱟᱜᱼᱟ᱾ ᱱᱚᱜᱼᱚ ᱱᱚᱝᱠᱟ ᱰᱤᱡᱟᱭᱤᱱ ᱠᱚᱢᱟ ᱯᱮ ᱧᱮᱞ ᱟᱠᱟᱫᱼᱟ᱾ ᱛᱚ ᱞᱟᱜᱟᱣ ᱟᱛᱮᱫ ᱱᱟᱦᱟᱜ ᱪᱮᱫ ᱞᱮᱠᱟ ᱧᱮᱞᱚᱜ ᱠᱟᱱᱟ ᱯᱷᱤᱴᱤᱝ ᱯᱷᱟᱴᱟᱝ ᱟᱛᱮᱫ, ᱚᱱᱟ ᱫᱚ ᱱᱟᱦᱟᱜ ᱧᱮᱞᱟᱵᱚ ᱯᱷᱤᱴᱤᱝ ᱟᱛᱮᱫ ᱜᱮ᱾ ᱱᱚᱰᱮ ᱞᱟ ᱴᱷᱤᱠ ᱟᱠᱟᱱᱟ ᱯᱷᱤᱴᱤᱝ ᱵᱟᱠᱷᱨᱟ, ᱱᱚᱣᱟ ᱠᱚᱨᱮ ᱵᱷᱩᱜᱟᱹᱜ ᱴᱷᱤᱠ ᱟᱠᱟᱱᱟ᱾ ᱱᱚᱜᱼᱚᱭ ᱛᱚᱨᱟ, ᱱᱚᱜᱼᱚᱭ ᱛᱚᱨᱟ, ᱱᱚᱜᱼᱚ ᱱᱚᱝᱠᱟ᱾ ᱡᱟᱹᱯᱩᱫ ᱫᱤᱱ ᱵᱟᱠᱷᱨᱟ ᱛᱟᱵᱚ ᱥᱟᱦᱟᱱ ᱠᱚ ᱨᱮᱰᱤ ᱦᱩᱭᱩᱜ ᱠᱟᱱᱟ᱾ ᱱᱚᱜᱼᱚᱭ ᱤᱧ ᱫᱚ ᱵᱟᱹᱧ ᱟᱹᱜᱩ ᱟᱠᱟᱫᱼᱟ, ᱦᱚᱯᱚᱱ ᱟᱭᱳ ᱛᱟᱠᱚ ᱠᱚ ᱟᱹᱜᱩᱭᱮᱫᱼᱟ᱾ ᱟᱵᱚᱨᱮᱱ ᱢᱮᱢᱵᱟᱨᱥ ᱠᱚ ᱱᱚᱛᱮ ᱨᱮ ᱢᱮᱱᱟᱜ ᱠᱚᱣᱟ ᱩᱢᱩᱞ ᱨᱮ᱾ ᱪᱮᱫ ᱞᱮᱠᱟᱭ ᱦᱤᱡᱩᱜ ᱠᱟᱱᱟ? ᱢᱮᱱᱮᱫᱼᱟ ᱯᱟᱞ ᱩᱢᱩᱞᱤᱧ ᱟᱹᱜᱩ ᱟᱠᱟᱫᱼᱟ᱾ ᱟᱭᱴᱮᱢ ᱛᱟᱵᱚ ᱱᱚᱜᱼᱚᱭ ᱱᱚᱣᱟ ᱜᱮᱫ ᱧᱚᱜ ᱞᱟᱹᱜᱤᱫ ᱤᱧ, ᱟᱨ ᱵᱟᱹᱵᱩ ᱟᱡ ᱵᱟᱵᱟ ᱱᱟᱜ ᱩᱛᱩᱭᱟ ᱪᱮ? ᱦᱮᱸ ᱪᱮ? ᱩᱛᱩᱭᱟᱢ ᱪᱮ? ᱠᱚᱸᱰᱷᱟ ᱵᱟᱦᱟ᱾ ᱟᱞᱮᱭᱟᱜ ᱵᱷᱤᱱᱴᱤ ᱫᱚ ᱱᱚᱜᱼᱚᱭ ᱱᱚᱝᱠᱟᱱ ᱜᱮᱭᱟ ᱛᱟᱵᱚ, ᱠᱟᱴ ᱵᱷᱤᱱᱴᱤ᱾ ᱯᱩᱨᱟᱹ ᱥᱤᱨᱤᱭᱟᱞ ᱠᱤᱱ ᱧᱮᱞᱮᱜᱼᱟ ᱵᱟᱨ ᱦᱚᱲ ᱛᱮ᱾ ᱩᱛᱩᱭᱮᱫᱟᱭ ᱛᱟᱵᱚ᱾ ᱤᱧᱤᱧ ᱩᱛᱩᱭ ᱠᱷᱟᱱ ᱵᱟᱠᱚ ᱡᱚᱢ ᱫᱚ ᱵᱟᱪᱮ ᱜᱚ᱾ ᱚᱱᱟᱛᱮ ᱟᱡ ᱜᱮ ᱩᱛᱩᱭᱮᱫᱟᱭ᱾ ᱵᱟᱹᱧ ᱵᱟᱲᱟᱭᱟ ᱩᱛᱩ᱾ ᱚᱸᱰᱮ ᱠᱟᱹᱡ ᱥᱟᱥᱟᱝ ᱵᱟᱢ ᱮᱢ ᱧᱚᱜ ᱞᱮᱜᱼᱟ? ᱛᱤᱡᱩ ᱠᱚ ᱛᱟᱦᱮᱱ ᱠᱷᱟᱱ ᱠᱚ ᱜᱩᱡᱩᱜᱼᱟ᱾ ᱦᱳᱭ ᱜᱚ᱾ ᱟᱹᱰᱤ ᱮᱴᱟᱜ ᱞᱮᱠᱟᱢ ᱩᱛᱩᱭᱮᱫᱼᱟ᱾ ᱨᱟᱹᱜᱤ ᱛᱮ ᱠᱩᱥᱤ ᱛᱮᱢ ᱩᱛᱩᱭᱮᱜᱼᱟ? ᱟᱹᱰᱤ ᱱᱩᱠᱩ ᱤᱭᱟᱹ ᱠᱚ ᱠᱟᱹᱠᱤ ᱟᱭᱳ ᱞᱮᱠᱟᱢ ᱩᱛᱩᱭᱮᱫ ᱫᱚ᱾ ᱠᱟᱹᱠᱤ ᱟᱭᱳ ᱞᱮᱠᱟᱢ ᱩᱛᱩᱭᱮᱫ ᱫᱚ᱾ ᱟᱨ ᱵᱟᱹᱵᱩ ᱟᱡ ᱵᱟᱵᱟ ᱛᱟᱵᱚ ᱤᱥᱤᱱ ᱦᱩᱭ ᱞᱮᱠᱷᱟᱱ ᱩᱢᱩᱜ ᱟᱭ ᱟᱨ ᱡᱚᱢᱟᱭ ᱱᱟᱦᱟᱜ᱾ ᱟᱨ ᱱᱟᱥᱮᱱᱟᱜ ᱵᱮᱝᱠ ᱥᱮᱫ ᱪᱟᱞᱟᱜ ᱨᱮᱭᱟᱜ ᱢᱮᱱᱟᱜᱼᱟ, ᱛᱚᱵᱮ ᱜᱨᱩᱯ ᱯᱩᱭᱥᱟᱹ ᱠᱚ ᱡᱚᱢᱟ ᱵᱟᱲᱟ ᱦᱚᱴᱚ ᱦᱩᱭᱩᱜᱼᱟ, ᱟᱹᱜᱩ ᱦᱚᱴᱚ ᱠᱟᱜᱼᱟ ᱠᱚ᱾ ᱟᱨ ᱟᱞᱮ SHG group ᱨᱮᱭᱟᱜ ᱧᱩᱛᱩᱢ ᱫᱚ ᱛᱟᱵᱚ ᱥᱟᱜᱮᱱ ᱥᱟᱠᱟᱢ SHG group. ᱛᱚ ᱚᱸᱰᱮ ᱜᱮ ᱱᱟᱦᱟᱜ, ᱚᱱᱟ ᱜᱨᱩᱯ ᱨᱮᱜᱮ ᱱᱟᱦᱟᱜ ᱯᱩᱭᱥᱟᱹ ᱱᱟᱦᱟᱜ ᱤᱧ ᱰᱤᱯᱚᱡᱤᱴ ᱠᱟᱜᱼᱟ ᱛᱟᱵᱚ ᱛᱮᱦᱮᱧ᱾ ᱟᱨ ᱢᱟᱹᱨᱤᱪ ᱠᱚ ᱵᱟᱭ ᱜᱚᱫ ᱟᱠᱟᱱ ᱜᱮᱭᱟ, ᱤᱧ ᱢᱟ ᱵᱟᱹᱧ ᱜᱚᱫᱮᱜᱼᱟ᱾ ᱵᱟᱹᱵᱩ ᱟᱡ ᱵᱟᱵᱟ ᱜᱮ ᱱᱟᱦᱟᱜ ᱛᱮᱦᱮᱧ ᱫᱚ ᱦᱚᱞᱚ ᱠᱚᱪᱚᱜᱼᱟᱭ ᱛᱮᱦᱮᱧ ᱫᱷᱟᱹᱨᱤᱡ, ᱟᱨ ᱜᱟᱯᱟ ᱠᱷᱚᱱ ᱫᱚ ᱱᱟᱦᱟᱜ ᱤᱧ ᱜᱚᱲᱚᱣᱟᱭᱟ᱾ ᱤᱧ ᱫᱚ ᱛᱟᱵᱚ ᱢᱤᱫ ᱰᱚᱸᱰᱮᱠ ᱤᱧ ᱡᱟᱹᱯᱤᱫ ᱧᱚᱜ ᱞᱮᱜᱼᱟ᱾ ᱥᱤᱛᱩᱝ ᱧᱮᱞ ᱯᱮ ᱛᱟᱵᱚ, ᱡᱟᱨᱠᱟ, ᱡᱷᱟᱜ ᱡᱷᱟᱜ, ᱡᱷᱟᱨᱠᱟ, ᱡᱷᱟᱜ ᱡᱷᱟᱜ᱾ ᱟᱨ ᱵᱟᱹᱵᱩ ᱟᱡ ᱵᱟᱵᱟ ᱫᱚ ᱵᱟᱭ ᱨᱮᱥᱴ ᱠᱟᱜᱼᱟ, ᱜᱚᱴᱟ ᱥᱤᱛᱩᱝ ᱪᱷᱩᱴᱟᱹᱣ ᱠᱟᱱᱟᱭ᱾ ᱪᱮᱫ ᱞᱮᱠᱟᱭ ᱧᱮᱞᱚᱜ ᱠᱟᱱᱟ? ᱵᱟᱜᱟᱱᱮ ᱪᱟᱞᱟᱣ ᱞᱮᱱᱟ, ᱪᱮᱫ ᱠᱚᱢ ᱜᱚᱫ ᱠᱮᱜᱼᱟ? ᱜᱚᱫ ᱫᱚ ᱵᱟᱝ, ᱛᱩᱫ ᱠᱮᱜ᱾ ᱪᱮᱫ? ᱠᱟᱣᱨᱟ᱾ ᱦᱮᱸ? ᱟᱨ ᱯᱮᱸᱭᱟᱡᱽ ᱤᱧ ᱢᱮᱱᱟ, ᱤᱭᱟᱹ, ᱢᱟᱹᱨᱤᱪ ᱢᱮᱱᱟᱜᱼᱟ ᱛᱮᱦᱮᱧᱟᱜ ᱫᱚ᱾ ᱢᱟᱹᱨᱤᱪ ᱦᱚᱸᱭ ᱛᱩᱫ ᱠᱮᱜᱼᱟ, ᱢᱟᱹᱨᱤᱪ ᱦᱚᱸ? ᱪᱮᱫ ᱜᱚᱫ ᱠᱮᱜᱼᱟ? ᱢᱟᱹᱨᱤᱪ ᱟᱨ ᱠᱟᱹᱣᱨᱟᱹ ᱟᱲᱟᱜ ᱛᱤᱱᱟᱹᱜ ᱛᱚᱞ ᱜᱚᱫ? ᱟᱨ ᱫᱷᱚᱱᱤᱭᱟᱹ ᱫᱚ ᱱᱮᱜᱼᱮ ᱱᱤᱱᱟᱹᱜ 5 ᱴᱟᱠᱟ᱾ ᱟᱨ ᱵᱟᱠᱷᱟᱱ 10 ᱴᱟᱠᱟ ᱦᱩᱭᱩᱜᱼᱟ᱾ 10 ᱴᱟᱠᱟ? ᱟᱫᱚ ᱯᱩᱨᱟᱹ ᱨᱮ ᱴᱟᱠᱟᱢ ᱫᱚᱦᱚ ᱦᱚᱪᱚ᱾ 100, 200 150 ᱢᱟᱱᱮ ᱟᱫᱷᱟ ᱠᱤᱞᱳ, 300 ᱴᱟᱠᱟ ᱠᱤᱞᱳ᱾ 300 ᱴᱟᱠᱟ ᱠᱤᱞᱳ ᱫᱷᱚᱱᱤᱭᱟᱹ᱾ ᱢᱟᱱᱮ 5 ᱴᱟᱠᱟ᱾ ᱧᱮᱞ ᱟᱹᱞᱤᱧ ᱦᱟᱸᱜ ᱛᱤᱱᱟᱹᱜ ᱦᱤᱥᱟᱹᱵᱚᱜ ᱠᱟᱱᱟ᱾ ᱟᱨ ᱵᱟᱝᱠᱷᱟᱱ ᱦᱟᱸᱜ 10 ᱴᱟᱠᱟ᱾ ᱵᱤᱛᱷᱟᱱ ᱠᱚ ᱤᱫᱤᱭᱟ, ᱵᱟᱠᱷᱟᱱ ᱫᱚ ᱚᱱᱟ ᱯᱷᱨᱤᱡᱽ ᱨᱮᱞᱤᱧ ᱫᱚᱦᱚ ᱠᱟᱜᱼᱟ, ᱛᱤᱱ ᱨᱮ ᱡᱚᱢ ᱦᱚᱨᱟᱭ ᱥᱮ 50 ᱴᱟᱠᱟ ᱨᱮᱭᱟᱜ᱾ ᱚᱠᱚᱭ ᱵᱷᱟᱹᱭ ᱮᱢᱟ ᱠᱚᱣᱟ ᱞᱚᱥ ᱟᱛᱮ ᱫᱚ᱾ ᱦᱳᱭ, ᱦᱳᱭ᱾ ᱯᱩᱨᱟᱹ ᱟᱹᱨᱩᱵ ᱟᱛᱮ, ᱦᱮᱸ? ᱟᱹᱨᱩᱵ ᱦᱚᱸ ᱵᱟᱭ ᱵᱟᱲᱟᱜᱼᱟ ᱩᱛᱩ ᱡᱚᱦᱚᱜ ᱫᱚ᱾ ᱛᱚᱞ ᱴᱷᱤᱠ ᱠᱟᱛᱮ ᱤᱫᱤ ᱦᱩᱭᱩᱜᱼᱟ᱾ ᱟᱨ ᱛᱮᱦᱮᱧᱟᱜ ᱟᱭᱴᱮᱢ ᱫᱚ ᱱᱟᱦᱟᱜ ᱠᱚᱢ ᱫᱷᱟᱨᱟ ᱜᱮᱭᱟ, ᱟᱨ ᱟᱹᱞᱤᱧ ᱦᱚᱸ ᱵᱟᱹᱞᱤᱧ ᱪᱟᱞᱟᱜᱼᱟ ᱦᱩᱱᱟᱹᱝ, ᱛᱚ ᱵᱮᱝᱠ ᱠᱟᱹᱢᱤ ᱢᱮᱱᱟᱜᱼᱟ, ᱚᱱᱟᱛᱮ ᱱᱟᱦᱟᱜ ᱚᱱᱛᱮ ᱫᱷᱟᱨᱟ ᱪᱟᱞᱟᱣ ᱛᱚᱨᱟᱜ ᱟᱞᱮ᱾ ᱟᱨ ᱮᱠᱞᱟ ᱢᱟ ᱵᱟᱭ ᱪᱟᱞᱟᱣ ᱦᱚᱪᱚᱧᱟ᱾ ᱦᱳᱭ, ᱢᱮᱱᱟᱭ ᱯᱟᱞᱮᱱ ᱟᱨ ᱮᱢᱟᱱᱚᱜᱼᱟ ᱪᱮ᱾ ᱵᱟᱝᱟ, ᱮᱠᱪᱩᱭᱮᱞᱤ ᱵᱟᱹᱦᱩ ᱠᱩᱲᱤ ᱫᱚ ᱫᱩᱸᱫᱷᱤ ᱫᱷᱟᱨᱟ ᱜᱮᱭᱟ ᱠᱚ᱾ ᱫᱩᱸᱫᱷᱤ ᱫᱷᱟᱨᱟ ᱜᱮᱭᱟ ᱠᱚ, ᱦᱳᱭ᱾ ᱫᱩᱸᱫᱤ ᱫᱚ ᱵᱟᱝᱟ ᱛᱟᱵᱚ, ᱚᱱᱛᱮ ᱜᱮ ᱱᱟᱦᱟᱜ ᱞᱮ ᱪᱟᱞᱟᱜ ᱫᱚ᱾ ᱟᱫᱚ ᱢᱮᱱᱮᱫᱼᱟ ᱵᱮᱝᱠ ᱠᱚᱵᱚ ᱠᱟᱹᱢᱤ ᱛᱟᱨᱟᱭᱟ ᱟᱨ ᱱᱚᱣᱟ ᱠᱚᱵᱚ ᱟᱹᱠᱷᱨᱤᱧ ᱛᱟᱨᱟᱭᱟ᱾ ᱚᱱᱟᱛᱮ ᱱᱟᱦᱟᱜ ᱢᱤᱫ ᱫᱷᱟᱣ ᱛᱮᱜᱮ ᱱᱟᱦᱟᱜ ᱞᱮ ᱪᱟᱞᱟᱜᱼᱟ᱾ ᱟᱨ ᱥᱤᱛᱩᱝ ᱦᱚᱸ ᱥᱤᱛᱩᱝ ᱠᱟᱱᱟ ᱥᱮ, ᱤᱧᱤᱧ ᱪᱟᱞᱟᱜ ᱠᱷᱟᱱ ᱵᱟᱹᱵᱩ ᱪᱟᱞᱟᱜᱼᱟ, ᱮᱱᱠᱷᱟᱱ ᱫᱚ ᱱᱟᱥᱮᱱᱟᱜ ᱥᱤᱛᱩᱝ ᱨᱟᱲᱮᱡ ᱜᱚᱫᱚᱜᱼᱟ, 3ᱴᱟ ᱞᱮᱠᱟ ᱫᱚ ᱠᱚᱢ ᱧᱚᱜᱚᱜᱼᱟ ᱟᱨ ᱪᱟᱞᱟᱜ ᱟᱞᱮ ᱱᱟᱦᱟᱜ᱾ ᱯᱷᱟᱭᱱᱟᱞᱤ ᱱᱟᱦᱟᱜ ᱦᱟᱴ ᱛᱮ ᱥᱮᱴᱮᱨ ᱟᱛᱮᱱ ᱞᱤᱧ ᱫᱩᱲᱩᱵ ᱩᱛᱟᱹᱨ ᱮᱱᱟ ᱟᱨ ᱵᱮᱝᱠ ᱫᱚᱞᱤᱧ ᱪᱟᱞᱟᱣ ᱧᱚᱜ ᱞᱮᱱᱟ, ᱵᱮᱝᱠ ᱠᱟᱹᱢᱤ ᱠᱚᱫᱚ ᱪᱟᱵᱟᱭᱮᱱᱟ᱾ ᱟᱨ ᱛᱮᱦᱮᱧ ᱪᱮᱫ ᱟᱭᱴᱮᱢ ᱠᱚᱞᱤᱧ ᱟᱹᱜᱩ ᱟᱠᱟᱫᱼᱟ ᱱᱟᱥᱮᱱᱟᱜ ᱛᱚᱵᱮ ᱧᱮᱞ ᱧᱚᱜ ᱯᱮ᱾ ᱱᱤᱛᱚᱜ ᱦᱟᱴ ᱟᱹᱣᱨᱤ ᱮᱦᱚᱵᱚᱜᱼᱟ, ᱯᱷᱟᱸᱠᱟ ᱯᱷᱟᱸᱠᱟ ᱜᱮᱭᱟ ᱦᱟᱴ ᱠᱚ, ᱟᱹᱣᱨᱤ ᱠᱚ ᱦᱤᱡᱩᱜᱼᱟ᱾ ᱥᱤᱛᱩᱝ ᱵᱟᱡᱟᱜ ᱠᱟᱱ ᱜᱮᱭᱟ ᱥᱮ, ᱥᱤᱛᱩᱝ ᱨᱟᱲᱮᱡ ᱨᱟᱲᱮᱡ ᱱᱟᱦᱟᱜ ᱠᱚ ᱦᱤᱡᱩᱜᱼᱟ ᱦᱟᱴ ᱛᱮ᱾ ᱤᱧᱟᱹᱜ ᱟᱭᱴᱮᱢ ᱫᱚ ᱠᱚᱢ ᱫᱷᱟᱨᱟ ᱜᱮᱭᱟ, ᱱᱚᱜᱼᱚᱭ ᱛᱟᱨᱟ ᱠᱟᱹᱣᱨᱟᱹ ᱟᱲᱟᱜ᱾ ᱟᱨ ᱱᱚᱣᱟ ᱫᱚ ᱪᱮᱫ ᱮᱢ ᱡᱩᱲᱩᱭᱮᱫᱼᱟ? ᱢᱟᱞᱦᱟᱱ? 10 ᱴᱟᱠᱟ ᱡᱩᱲᱩ᱾ ᱟᱨ ᱱᱚᱣᱟ ᱠᱚ ᱨᱩᱭᱞᱟ ᱦᱚᱸ 10 ᱴᱟᱠᱟ ᱡᱩᱲᱩ᱾ ᱟᱨ ᱫᱷᱚᱱᱤᱭᱟ 5 ᱴᱟᱠᱟ ᱛᱚᱞ᱾ ᱟᱨ ᱢᱟᱹᱨᱤᱪ᱾ ᱛᱮᱦᱮᱧᱟᱜ ᱟᱭᱴᱮᱢ ᱫᱚ ᱱᱤᱱᱟᱹᱜ ᱜᱮᱭᱟ᱾ ᱥᱮᱫ ᱫᱚ ᱵᱤᱞᱟᱹᱛᱤ ᱠᱤᱞᱳ ᱛᱤᱱᱟᱹᱜ ᱟᱠᱟᱱᱟ ᱜᱚ? 20? 20 ᱴᱟᱠᱟ ᱠᱤᱞᱳ ᱟᱠᱟᱱᱟ ᱟᱞᱮ ᱥᱮᱱ ᱫᱚ᱾ ᱟᱨ ᱟᱹᱞᱤᱧᱟᱜ ᱫᱚ ᱵᱟᱹᱪᱩᱜᱼᱟ, ᱪᱟᱵᱟ ᱟᱠᱟᱱᱟ᱾ ᱱᱚᱜᱼᱚᱭ ᱱᱚᱣᱟ ᱠᱚᱜᱮ ᱟᱹᱠᱷᱨᱤᱧ ᱟᱛᱮᱱ ᱨᱩᱣᱟᱹᱲ ᱦᱩᱭᱩᱜᱼᱟ ᱪᱮ᱾ ᱵᱟᱭ ᱠᱚᱢᱚᱜ ᱠᱟᱱᱟ ᱛᱚ? 80 ᱴᱟᱠᱟ ᱠᱤᱞᱳ ᱛᱟᱵᱚ᱾ ᱱᱚᱜᱼᱚ ᱱᱚᱣᱟ ᱢᱟᱞᱦᱟᱱ᱾ ᱟᱨ ᱫᱷᱚᱱᱤᱭᱟᱹ ᱢᱟ ᱮᱱᱟᱱ ᱨᱮᱞᱤᱧ ᱞᱟᱹᱭᱟᱫ ᱯᱮᱭᱟ 300 ᱴᱟᱠᱟ ᱠᱤᱞᱳ᱾ ᱚᱱᱟ ᱦᱤᱥᱟᱹᱵ ᱛᱮ ᱱᱚᱜᱼᱚᱭ ᱠᱟᱹᱡ ᱠᱟᱹᱡ ᱜᱮ ᱱᱟᱦᱟᱜ ᱞᱤᱧ ᱛᱚᱞ ᱟᱠᱟᱫᱼᱟ᱾ ᱱᱤᱛᱚᱝ ᱜᱮ ᱦᱮᱡ ᱵᱟᱲᱟᱜ ᱠᱟᱱᱟ ᱠᱚ ᱢᱟᱛᱠᱚᱢ ᱵᱟᱦᱟ ᱞᱮᱠᱟ ᱴᱤᱲᱟᱹᱯ ᱴᱟᱲᱟᱯ᱾ ᱵᱤᱞᱟᱹᱛᱤ ᱛᱟᱵᱚ ᱨᱮᱯᱮᱡ ᱦᱚᱪᱚ ᱠᱮᱫ ᱠᱚᱣᱟ 1 ᱠᱤᱞᱳ ᱟᱫᱷᱟ ᱨᱮ 20 ᱴᱟᱠᱟ᱾ ᱟᱨ ᱠᱟᱥᱴᱚᱢᱟᱨ ᱵᱟᱠᱚ ᱥᱟᱴᱟᱣ ᱞᱮᱱᱟ, ᱪᱟᱵᱟ ᱜᱚᱫ ᱮᱱᱟ᱾ ᱟᱨ ᱛᱮᱦᱮᱧᱟᱜ ᱦᱟᱴ ᱫᱚ ᱛᱟᱵᱚᱱ ᱯᱩᱨᱟᱹ ᱠᱷᱟᱹᱞᱤ ᱠᱷᱟᱹᱞᱤ ᱫᱷᱟᱨᱟ ᱜᱮ ᱵᱩᱡᱷᱟᱹᱜ ᱠᱟᱱᱟ᱾ ᱱᱚᱜᱼᱚᱭ ᱟᱲᱟᱜ ᱟᱨ ᱵᱟᱨ ᱯᱮ ᱛᱚᱞ ᱢᱮᱱᱟᱜᱼᱟ᱾ ᱱᱚᱜᱼᱚᱭ ᱱᱚᱣᱟ ᱠᱚ ᱱᱚᱣᱟ ᱢᱟ ᱟᱞᱮ ᱥᱮᱫ ᱡᱚᱢ ᱟᱹᱣᱨᱤ ᱠᱚ ᱪᱮᱫᱟ ᱛᱟᱵᱚᱱ᱾ ᱟᱨ ᱛᱤᱱᱟᱹᱜ ᱢᱟᱹᱨᱤᱪ ᱢᱮᱱᱟᱜᱼᱟ᱾ ᱟᱨ ᱢᱤᱫᱴᱟᱝ ᱱᱟᱜ ᱛᱟᱵᱚᱱ ᱯᱮᱲᱟ ᱦᱚᱲᱮ ᱦᱮᱡ ᱟᱠᱟᱱᱟ ᱟᱹᱰᱤ ᱥᱟᱺᱜᱤᱧ ᱠᱷᱚᱱ, ᱚᱱᱟ ᱵᱮᱛᱱᱚᱴᱤ ᱵᱟᱹᱨᱯᱟᱫᱟ ᱯᱟᱨᱚᱢ ᱠᱷᱚᱱ᱾ ᱛᱚ ᱠᱩᱞᱤ ᱧᱚᱜ ᱜᱮᱭᱟ ᱩᱱᱤ ᱪᱮᱫ ᱞᱮᱠᱟᱭ ᱵᱩᱡᱷᱟᱹᱣᱮᱫᱼᱟ ᱱᱚᱛᱮᱱᱟᱜ᱾ ᱱᱚᱛᱮᱱᱟᱜ ᱦᱟᱴ ᱢᱟ ᱟᱹᱞᱤᱧ ᱢᱟ ᱱᱟᱦᱟᱜ ᱱᱚᱣᱟ ᱜᱮ ᱱᱟᱦᱟᱜ ᱯᱩᱭᱞᱩ ᱫᱷᱟᱣ ᱦᱟᱴ ᱨᱮᱱᱟᱜ ᱢᱟ᱾ ᱫᱟᱬᱟᱱ ᱱᱚᱣᱟ ᱦᱟᱴ ᱦᱚᱸ ᱵᱟᱹᱞᱤᱧ ᱵᱟᱲᱟᱭ ᱛᱟᱦᱮᱸᱫ, ᱱᱚᱰᱮ ᱦᱟᱴ ᱦᱩᱭᱩᱜ ᱠᱟᱱᱟ᱾ ᱟᱫᱚ ᱱᱚᱣᱟ ᱫᱚ ᱪᱮᱫ ᱱᱟᱦᱟᱜ ᱠᱚ ᱢᱮᱛᱟᱜᱼᱟ ᱟᱵᱚ ᱫᱚ? ᱥᱚᱨᱜᱚᱰᱟ᱾ ᱥᱚᱨᱜᱚᱰᱟ᱾ ᱥᱳᱢᱵᱟᱨ ᱦᱟᱴ᱾ ᱦᱮᱡ ᱟᱠᱟᱱᱟ, ᱦᱟᱴ ᱫᱚ ᱵᱟᱹᱞᱤᱧ ᱵᱟᱲᱟᱭᱟ ᱚᱠᱟ ᱫᱤᱱ ᱠᱟᱱᱟ᱾ ᱟᱫᱚᱞᱤᱧ ᱢᱮᱱᱮᱫᱼᱟ ᱱᱚᱣᱟ ᱦᱟᱴ ᱞᱤᱧ ᱵᱚᱞᱚᱭᱮᱱ ᱠᱷᱟᱱ ᱤᱭᱩᱴᱩᱵᱽ ᱛᱮ ᱪᱤᱱᱦᱟᱹᱣ ᱞᱮᱫ ᱱᱟᱞᱮ᱾ ᱟᱫᱚ ᱠᱟᱹᱴᱤᱡ ᱧᱮᱞ ᱠᱮᱫ ᱠᱤᱱ ᱠᱷᱟᱱ ᱟᱫᱚ ᱠᱟᱹᱴᱤᱡ ᱞᱮ ᱨᱚᱯᱚᱲ ᱜᱚᱴᱟ ᱧᱚᱜ ᱮᱱᱟ᱾ ᱟᱫᱚ ᱠᱩᱞᱤ ᱵᱟᱲᱟ ᱧᱚᱜ ᱮᱫ ᱠᱤᱱᱟᱹᱧ ᱱᱚᱰᱮ ᱡᱟᱦᱟᱸ ᱠᱤᱱ ᱪᱟᱥ ᱵᱟᱲᱟᱭᱮᱫᱼᱟ, ᱚᱱᱟ ᱠᱚᱠᱤᱱ ᱟᱹᱠᱷᱨᱤᱧ ᱵᱟᱲᱟᱭᱮᱫᱼᱟ, ᱟᱠᱚᱣᱟᱜ ᱟᱹᱛᱩ ᱠᱚ ᱚᱠᱟ ᱥᱮᱱ, ᱚᱱᱟ ᱠᱚᱠᱤᱱ ᱞᱟᱹᱭ ᱫᱤᱥᱟᱹ ᱧᱚᱜ ᱟᱹᱫᱤᱧᱟ᱾ ᱟᱨ ᱟᱹᱛᱩ ᱧᱩᱛᱩᱢ ᱞᱟᱹᱭ ᱧᱚᱜ ᱢᱮ ᱛᱟᱵᱚᱱ᱾ ᱟᱹᱞᱤᱧᱟᱜ ᱟᱹᱛᱩ ᱫᱤᱥᱚᱢ ᱫᱚ? ᱦᱳᱭ᱾ ᱟᱞᱮ ᱫᱚ ᱦᱩᱭᱩᱜ ᱠᱟᱱᱟ ᱵᱮᱛᱱᱚᱴᱤ ᱵᱞᱚᱠ, ᱟᱨ GP ᱫᱚ ᱦᱩᱭᱩᱜ ᱠᱟᱱ ᱛᱟᱞᱮᱭᱟ ᱯᱩᱨᱤᱱᱫᱟ, ᱟᱨ ᱟᱹᱛᱩ ᱫᱚ ᱠᱩᱢᱤᱨᱫᱟ᱾ ᱟᱪᱪᱷᱟ᱾ ᱚᱱᱟ ᱫᱚ ᱱᱟᱜ ᱵᱮᱛᱱᱚᱴᱤ ᱠᱷᱚᱱ 6 ᱠᱤᱞᱳᱢᱤᱴᱟᱨ ᱵᱤᱱ ᱵᱚᱞᱚᱱᱟ ᱱᱟᱜ ᱵᱮᱲᱟ ᱨᱟᱠᱟᱵ ᱥᱮᱱ᱾ ᱟᱪᱪᱷᱟ, ᱴᱷᱤᱠ ᱜᱮᱭᱟ, ᱡᱟᱦᱟᱸ ᱛᱤᱥ ᱚᱱᱛᱮ ᱪᱟᱞᱟᱜ ᱠᱷᱟᱱ ᱱᱤᱦᱟᱹᱛᱤ ᱥᱮᱴᱮᱨ ᱦᱩᱭᱩᱜᱼᱟ᱾ ᱦᱚᱸ, ᱦᱚᱸ, ᱱᱤᱦᱟᱹᱛᱤ᱾ ᱡᱟᱦᱟᱸ ᱛᱤᱥᱚᱜ ᱜᱮ ᱯᱷᱳᱱ ᱯᱷᱟᱱ ᱠᱚᱛᱮ ᱵᱚᱱ ᱧᱮᱯᱮᱞ ᱜᱮᱭᱟ ᱱᱟᱜ, ᱪᱟᱞᱟᱜ ᱠᱷᱟᱱ ᱵᱤᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱚᱵᱮ ᱛᱟᱵᱚᱱ, ᱦᱮᱸ᱾ ᱦᱮᱞᱳ᱾ ᱟᱨ ᱦᱟᱴ ᱠᱷᱚᱱ ᱫᱚ ᱨᱩᱣᱟᱹᱲ ᱮᱱᱟᱞᱮ ᱛᱟᱵᱚ ᱚᱲᱟᱜ ᱛᱮ, ᱟᱨ ᱢᱟᱹᱨᱤᱪ ᱠᱚᱫᱚ ᱵᱟᱞᱮ ᱪᱟᱵᱟ ᱞᱮᱜᱼᱟ ᱛᱮᱦᱮᱧ ᱫᱚ᱾ ᱫᱷᱩᱱᱤᱭᱟᱹ ᱠᱚᱦᱚᱸ ᱵᱟᱨ ᱛᱚᱞ ᱜᱟᱱ ᱥᱟᱨᱮᱡ ᱮᱱᱟ, ᱟᱨ ᱢᱟᱞᱦᱟᱱ ᱠᱚᱦᱚᱸ ᱵᱟᱨ ᱯᱮ ᱡᱩᱲ ᱜᱟᱱ ᱥᱟᱨᱮᱡ ᱮᱱᱟ᱾ ᱛᱮᱦᱮᱧ ᱫᱚ ᱛᱟᱵᱚ ᱦᱟᱴ ᱜᱮ ᱯᱩᱨᱟᱹ ᱰᱮᱢᱮᱡᱽ ᱜᱮᱭᱟ, ᱢᱟᱱᱮ ᱚᱠᱚᱭᱟᱜ ᱦᱚᱸ ᱵᱟᱭ ᱪᱟᱵᱟ ᱟᱠᱟᱱᱟ, ᱵᱮᱥᱛᱮ ᱢᱟᱨᱠᱮᱴ ᱜᱮ ᱵᱟᱝ ᱦᱩᱭ ᱟᱠᱟᱱᱟ᱾ ᱟᱨ ᱱᱚᱛᱮ ᱨᱮ ᱦᱟᱲᱟᱢ ᱵᱟ ᱫᱚ ᱨᱮᱥᱴ ᱮ ᱦᱟᱛᱟᱣ ᱠᱟᱜᱼᱟ᱾ ᱟᱡᱟᱜ ᱠᱩᱞᱟᱨ ᱫᱚ ᱱᱟᱦᱟᱜ ᱛᱮ ᱨᱮ ᱢᱮᱱᱟᱜᱼᱟ, ᱱᱚᱛᱮ ᱠᱷᱚᱱ ᱯᱩᱨᱟᱹ ᱦᱟᱣᱟ᱾ ᱴᱟᱭᱤᱢ ᱥᱟᱰᱮ ᱠᱟᱱᱟ ᱛᱟᱵᱚ ᱱᱚᱜᱼᱚᱭ᱾ ᱛᱤᱱᱟᱹᱜ ᱵᱷᱟᱞᱟ? 7:20᱾ ᱟᱨ ᱛᱮᱦᱮᱧ ᱠᱷᱚᱱ ᱫᱚ ᱟᱹᱰᱤ ᱡᱳᱨ ᱜᱮ ᱩᱫᱽᱜᱟᱹᱨ ᱵᱩᱡᱷᱟᱹᱜ ᱠᱟᱱᱟ, ᱚᱱᱟᱛᱮ ᱱᱚᱜᱼᱚᱭ ᱠᱩᱞᱟᱨ ᱠᱚᱠᱤᱱ ᱥᱟᱯᱷᱟᱭᱮᱫᱼᱟ ᱵᱟᱹᱵᱩ ᱛᱟᱹᱠᱤᱱ ᱫᱚ᱾ ᱫᱚᱦᱚ ᱞᱮᱱᱟ ᱛᱟᱵᱚ ᱱᱚᱣᱟ ᱫᱚ, ᱫᱤᱱ ᱠᱟᱞᱚᱢ ᱫᱚ ᱵᱟᱝ, ᱦᱚᱞ ᱠᱟᱞᱚᱢ ᱠᱤᱨᱤᱧ ᱮᱱᱟ ᱪᱮ? ᱜᱩᱰᱩ ᱠᱚᱠᱚ ᱵᱟᱥᱟ ᱟᱠᱟᱱᱟ ᱯᱟᱪᱷᱮ᱾ ᱵᱟᱭ ᱩᱫᱽᱜᱟᱹᱨ ᱡᱚᱦᱚᱜ ᱫᱚ, ᱨᱮᱭᱟᱲ ᱡᱚᱦᱚᱜ ᱫᱚᱞᱮ ᱵᱟᱹᱨᱜᱤᱞ ᱜᱤᱰᱤ ᱞᱮᱫᱮᱭᱟ, ᱱᱤᱛᱚᱝ ᱫᱚᱞᱮ ᱫᱚᱨᱠᱟᱨᱟᱭ ᱠᱟᱱ ᱛᱮ ᱦᱟᱱᱮ ᱥᱚᱨᱚᱯ ᱥᱟᱵᱚᱱ ᱟᱛᱮ ᱞᱮ ᱟᱹᱨᱩᱵ ᱥᱟᱯᱷᱟᱭᱮ ᱠᱟᱱᱟ᱾ ᱟᱫᱷᱟ ᱯᱟᱭᱤᱯ ᱫᱚ ᱤᱭᱟᱹ ᱟᱠᱟᱱᱟ᱾ ᱦᱮᱸ, ᱫᱚᱦᱚ ᱢᱮ, ᱫᱚᱦᱚ ᱢᱮ᱾ ᱟᱹᱰᱤ ᱥᱩᱠᱨᱤ ᱮᱢᱟ ᱠᱚ ᱠᱟᱱᱟ ᱱᱤᱛᱚᱝ᱾ ᱛᱮᱦᱮᱧ ᱫᱚ ᱪᱮᱫ ᱩᱛᱩ? ᱦᱚᱲᱮᱫ ᱫᱟᱹᱞ᱾ ᱱᱚᱣᱟ ᱫᱚ ᱟᱛᱟ ᱧᱚᱜ ᱟᱛᱮᱱ, ᱨᱤᱫ ᱟᱛᱮᱱ ᱩᱛᱩ, ᱟᱨ ᱫᱟᱠᱟ ᱫᱚ ᱤᱥᱤᱱ ᱠᱮᱜᱼᱟ ᱠᱤᱱ᱾ ᱦᱚᱲᱮᱫ ᱫᱟᱹᱞ ᱛᱮᱦᱮᱧ ᱫᱚᱞᱮ ᱨᱟᱥᱮᱭᱟ ᱟᱨ ᱵᱤᱞᱟᱹᱛᱤ᱾ ᱟᱞᱚᱢ ᱮᱢᱟ ᱠᱚᱣᱟ ᱥᱩᱠᱨᱤ ᱫᱚ᱾ ᱪᱷᱤ, ᱪᱷᱤ᱾ ᱟᱨ ᱟᱹᱭᱩᱵ ᱫᱟᱠᱟ ᱠᱚ ᱡᱚᱢ ᱵᱟᱲᱟ ᱦᱩᱭᱱᱟ ᱛᱟᱵᱚ, ᱢᱮᱱᱫᱚ ᱤᱝᱞᱤᱥ ᱛᱮᱫᱚ ᱰᱤᱱᱟᱨ ᱮᱱᱟᱞᱮ ᱱᱟᱦᱟᱜ᱾ ᱟᱨ ᱛᱮᱦᱮᱧ ᱟᱭᱴᱮᱢ ᱢᱟ ᱱᱟᱦᱟᱜ ᱛᱟᱦᱮᱸ ᱠᱟᱱᱟ ᱛᱟᱵᱚ ᱦᱚᱲᱮᱫ ᱫᱟᱹᱞ, ᱟᱫᱚ ᱵᱟᱞᱮ ᱡᱚᱢ ᱞᱮᱫᱟ᱾ ᱵᱟᱞᱮ ᱡᱚᱢ ᱞᱮᱜᱼᱟ᱾ ᱮᱱᱟᱝᱟᱜ ᱥᱩᱴᱤ ᱟᱨ ᱟᱹᱞᱩ ᱩᱛᱩ ᱥᱟᱜ ᱞᱤᱧ ᱡᱚᱢ ᱠᱮᱜᱼᱟ ᱟᱹᱞᱤᱧ ᱫᱚ᱾ ᱵᱟᱪᱮ ᱜᱚ? ᱵᱮᱨᱮᱫ ᱢᱮ, ᱪᱤᱠᱟᱢ ᱜᱤᱛᱤᱡ ᱟᱠᱟᱱᱟ? ᱩᱱᱟᱹᱜ ᱢᱟᱨᱟᱝ ᱦᱟᱲᱟᱢ ᱧᱮᱞᱚᱜ ᱢᱮ ᱜᱤᱛᱤᱡ ᱟᱠᱟᱱᱟ᱾ ᱥᱤᱛᱩᱝ ᱨᱮ ᱠᱟᱹᱢᱤ ᱠᱟᱹᱢᱤ ᱛᱮ ᱢᱟᱹᱨᱤᱪ ᱜᱚᱫ ᱛᱮ ᱨᱚᱦᱚᱲ ᱜᱤᱧ ᱵᱩᱡᱷᱟᱹᱣᱮᱫᱼᱟ, ᱚᱱᱟᱛᱮ ᱞᱟᱸᱜᱟ ᱛᱤᱧ ᱜᱤᱛᱤᱡ ᱟᱠᱟᱱᱟ ᱛᱟᱵᱚᱱ᱾ ᱵᱮᱨᱮᱫ ᱞᱮᱱ ᱢᱮ, ᱧᱮᱞ ᱧᱚᱜ ᱢᱮᱭᱟ ᱠᱚ᱾ ᱦᱮᱸᱫᱮ ᱜᱤᱧ ᱧᱮᱞᱚᱜ ᱠᱟᱱᱟ᱾ ᱦᱮᱸᱫᱮ ᱨᱮᱦᱚᱸ ᱯᱟᱸᱰᱨᱚᱢ ᱱᱟᱜ ᱤᱧ ᱠᱤᱨᱤᱧ ᱟᱢᱟ᱾ ᱫᱮᱞᱟ ᱜᱚ, ᱵᱮᱨᱮᱫ ᱢᱮ᱾ ᱫᱮᱞᱟ᱾ ᱩᱱᱟᱹᱜ ᱫᱩᱞᱟᱹᱲ ᱛᱮᱠᱚ ᱦᱚᱦᱚᱧ ᱠᱷᱟᱱ ᱫᱚ ᱵᱮᱨᱮᱫ ᱩᱛᱟᱹᱨᱚᱜ ᱜᱮ, ᱞᱟᱹᱭ ᱢᱮ᱾ ᱢᱮᱱᱮᱜᱼᱟᱹᱧ, ᱱᱤᱭᱟᱹ ᱵᱟᱨᱥᱤᱧ ᱵᱷᱤᱭᱩᱡᱽ ᱠᱚ ᱰᱟᱣᱩᱱᱚᱜ ᱠᱟᱱᱟ, ᱪᱮᱫᱟᱜ? ᱪᱤᱠᱟᱹᱭᱟᱢ? ᱰᱮᱞᱤ ᱤᱱᱟᱹᱜᱮ, ᱤᱱᱟᱹᱜᱮ ᱛᱟᱵᱚᱱ, ᱟᱨ ᱚᱲᱟᱜ ᱵᱞᱚᱜ ᱢᱟ ᱱᱤᱭᱟᱹ ᱜᱮ ᱦᱤᱡᱩᱜ ᱠᱟᱱᱟ᱾ ᱟᱨ ᱟᱹᱞᱤᱧ ᱦᱚᱸ ᱪᱮᱫ ᱞᱤᱧ ᱪᱤᱠᱟᱹ ᱫᱟᱲᱮᱭᱟᱜᱼᱟ ᱯᱟᱪᱮ? ᱦᱳᱭ᱾ ᱚᱠᱟ ᱥᱮᱫ ᱞᱤᱧ ᱫᱟᱬᱟᱱᱟ ᱥᱤᱛᱩᱝ ᱨᱮ ᱯᱟᱴᱟᱭ ᱯᱟᱴᱟᱭ? ᱜᱤᱫᱽᱨᱟᱹ ᱥᱟᱶᱛᱮ᱾ ᱚᱱᱟ ᱫᱚ ᱱᱚᱝᱠᱟ ᱜᱮ ᱛᱟᱵᱚᱱ, ᱧᱮᱞ ᱵᱟᱲᱟᱭ ᱯᱮ ᱠᱚᱢ ᱥᱚᱢ᱾ ᱦᱳᱭ᱾ ᱡᱚᱛᱚ ᱜᱮ ᱧᱮᱞ ᱯᱮ ᱯᱟᱪᱮ? ᱦᱳᱭ᱾ ᱟᱨ ᱪᱟᱹᱞᱩ ᱠᱚᱜ ᱢᱟ ᱜᱮ ᱯᱟᱪᱮ? ᱟᱨ ᱵᱟᱠᱷᱟᱱ 30-36 ᱱᱚᱝᱠᱟ ᱛᱟᱡᱟ ᱵᱞᱚᱜ ᱞᱤᱧ ᱟᱹᱜᱩᱭᱟ ᱛᱟᱵᱚᱱ, ᱚᱱᱟ ᱫᱚ ᱱᱟᱜ ᱵᱟᱭ ᱢᱮᱱᱚᱜᱚᱜ ᱠᱟᱱᱟ ᱯᱟᱪᱮ? ᱦᱳᱭ᱾ ᱛᱚ ᱴᱷᱤᱠ ᱜᱮᱭᱟ, ᱡᱚᱛᱚ ᱦᱚᱲ ᱫᱟᱠᱟ ᱠᱚ ᱡᱚᱢ ᱵᱟᱲᱟ ᱠᱮᱜᱼᱟ ᱞᱮ, ᱟᱨ ᱱᱤᱛᱚᱝ ᱫᱚ ᱡᱟᱹᱯᱤᱫᱟᱵᱚ᱾ ᱟᱨ ᱱᱚᱣᱟ ᱥᱟᱰᱮ ᱠᱟᱱᱟ ᱛᱟᱵᱚ, ᱟᱨ ᱛᱮᱦᱮᱧ ᱧᱤᱫᱟᱹ ᱡᱟᱹᱯᱩᱫ ᱠᱮᱫ ᱨᱮᱦᱚᱸ ᱟᱹᱞᱤᱧ ᱫᱚ ᱵᱟᱹᱞᱤᱧ ᱟᱸᱡᱚᱢ ᱞᱮᱜᱼᱟ, ᱡᱟᱹᱯᱩᱫ ᱠᱮᱜᱼᱟᱭ᱾ ᱩᱱᱟᱹᱜ ᱡᱳᱨ ᱡᱟᱹᱯᱤᱫ, ᱟᱨ ᱪᱮᱫ ᱦᱟᱹᱛᱤ ᱵᱟᱭ ᱡᱚᱢᱟ ᱵᱟᱲᱜᱮ ᱨᱮ? ᱟᱨ ᱱᱚᱣᱟ ᱥᱟᱰᱮ ᱠᱟᱱᱟ ᱠᱚᱸ ᱠᱚᱸ᱾ ᱟᱨ ᱵᱟᱠᱚ ᱦᱚᱦᱚᱣᱟᱫ ᱞᱮᱭᱟ, ᱫᱟᱜ ᱧᱩᱨ ᱠᱮᱫ ᱨᱮᱦᱚᱸ᱾ ᱟᱨ ᱚᱱᱠᱟ ᱫᱚ ᱵᱟᱦᱨᱮ ᱠᱚᱨᱮ ᱪᱮᱫ ᱦᱚᱸ ᱵᱟᱭ ᱛᱟᱦᱮᱸ ᱠᱟᱱᱟ, ᱥᱮ ᱩᱢᱩᱞ ᱞᱮᱠᱟᱱᱟᱜ ᱠᱚ, ᱡᱟᱦᱟᱸ ᱩᱢᱩᱞ ᱠᱟᱛᱷᱟ ᱟᱭᱳ ᱛᱟᱹᱠᱤᱱ ᱵᱟᱵᱟ ᱛᱟᱹᱠᱤᱱ ᱠᱤᱱ ᱩᱢᱩᱞ ᱠᱮᱜᱼᱟ, ᱛᱚ ᱯᱩᱨᱟᱹ ᱞᱮ ᱡᱟᱹᱯᱤᱫᱮᱜᱼᱟ᱾ ᱡᱟᱹᱥᱛᱤ ᱫᱚ 5 ᱢᱤᱱᱤᱴ ᱜᱟᱱ ᱫᱟᱜ ᱞᱮᱠᱟ ᱡᱷᱟᱨ ᱡᱷᱩᱨ ᱡᱷᱟᱨ ᱡᱷᱩᱨ ᱪᱟᱵᱟ᱾ ᱦᱳᱭ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ᱾ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱚᱠᱚᱭ ᱠᱚ ᱪᱮᱱᱮᱞ ᱨᱮᱯᱮ ᱱᱟᱣᱟ ᱜᱮᱭᱟ, ᱛᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱛᱤᱱᱟᱹᱜ ᱦᱚᱲᱟᱜ ᱨᱤᱠᱩᱭᱮᱥᱴ ᱢᱮᱱᱟᱜᱼᱟ ᱡᱮ ᱵᱟᱝ ᱟᱨ ᱫᱚᱦᱲᱟ QN video ᱟᱹᱜᱩᱭ ᱵᱤᱱ ᱢᱮᱱᱛᱮ, ᱛᱚ ᱟᱹᱜᱩᱭᱟᱵᱚᱱ ᱦᱟᱸᱜ᱾ ᱟᱹᱜᱩ ᱫᱚ ᱟᱹᱜᱩᱭᱟᱵᱚᱱ ᱦᱟᱸᱜ ᱟᱹᱜᱩ ᱫᱚ᱾ ᱛᱤᱥ ᱠᱷᱚᱱ ᱦᱟᱸᱜ ᱞᱤᱧ ᱟᱹᱜᱩᱭᱟ, ᱚᱱᱟ ᱫᱚ ᱱᱟᱦᱟᱜ ᱴᱷᱤᱠᱟᱹ ᱫᱟᱲᱮᱭᱟᱜᱼᱟ ᱯᱮ, ᱞᱟᱹᱭ ᱟᱯᱮᱭᱟᱞᱤᱧ ᱦᱟᱸᱜ ᱡᱮ QN video ᱵᱟᱠᱷᱨᱟ ᱠᱚᱢᱮᱱᱴ ᱯᱮ ᱢᱮᱱᱛᱮ ᱱᱟᱜ᱾ ᱵᱟᱪᱮ? ᱦᱳᱭ ᱛᱟᱵᱚ᱾ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱛᱮᱦᱮᱧ ᱞᱟᱹᱜᱤᱫ ᱫᱚ ᱤᱱᱠᱟᱹ ᱜᱮ᱾ ᱥᱟᱹᱜᱩᱱ ᱧᱤᱫᱟᱹ ᱥᱟᱱᱟᱢ ᱠᱚ, ᱟᱨ ᱱᱟᱯᱟᱭ ᱨᱮ ᱛᱟᱦᱮᱱ ᱯᱮ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱵᱟᱭ ᱵᱟᱭ᱾